ᱛᱚ ᱥᱟᱱᱟᱢ ᱠᱚ ᱡᱚᱦᱟᱨ ᱜᱮ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱠᱟᱱᱟ ᱥᱟᱱᱰᱮ, ᱟᱨ ᱛᱮᱦᱮᱧ ᱫᱚ ᱟᱞᱮ ᱪᱤᱠᱮᱱ ᱵᱤᱨᱭᱟᱱᱤ ᱞᱮ ᱵᱮᱱᱟᱣ ᱠᱟᱜᱼᱟ᱾ ᱛᱚ ᱤᱧ ᱫᱤᱫᱤ ᱦᱟᱱᱛᱮ ᱨᱮ ᱪᱷᱩᱴᱟᱹᱣ ᱟᱠᱟᱱ ᱛᱟᱞᱮᱭᱟ, ᱵᱮᱱᱟᱣᱮᱫᱼᱟ᱾ ᱛᱚ ᱪᱚᱞᱚ ᱫᱮᱠᱷᱟᱣ ᱟᱯᱮ ᱠᱟᱹᱱᱟᱹᱧ ᱦᱟᱸᱜ, ᱦᱟᱱᱛᱮ ᱨᱮ ᱵᱮᱱᱟᱣᱮᱫᱼᱟ ᱦᱟᱱᱮ ᱠᱤᱪᱮᱱ ᱥᱮᱫ ᱨᱮ᱾ ᱦᱳᱭ, ᱵᱟᱱᱟᱨ, ᱦᱳᱭ᱾ ᱱᱚᱣᱟ ᱫᱚ ᱯᱷᱨᱟᱭ ᱠᱟᱛᱮ ᱤᱧ ᱫᱚᱦᱚ ᱞᱮᱫᱼᱟ᱾ ᱵᱤᱴᱤ ᱫᱚ ᱱᱚᱜᱼᱚᱭ ᱱᱚᱛᱮ ᱨᱮ ᱡᱚᱢᱮᱫᱼᱟᱭ ᱡᱤᱞ᱾ ᱡᱤᱞ ᱫᱚᱢᱮ ᱡᱚᱢ ᱥᱟᱱᱟᱭᱮ ᱠᱟᱱᱟ ᱮᱱᱟᱝ ᱠᱷᱚᱱᱟᱜ᱾ ᱟᱨ ᱛᱮᱦᱮᱧ ᱫᱚ ᱟᱞᱮ ᱥᱮᱱ ᱫᱚ ᱟᱹᱰᱤ ᱡᱳᱨ ᱡᱟᱹᱯᱩᱫᱮᱜᱼᱟ, ᱟᱨ ᱡᱟᱹᱯᱩᱫ ᱡᱟᱹᱯᱩᱫ ᱛᱮᱦᱮᱧ ᱫᱚ ᱵᱤᱨᱭᱟᱱᱤ ᱞᱮ ᱵᱮᱱᱟᱣ ᱠᱟᱜᱼᱟ᱾ ᱛᱚ ᱟᱹᱰᱤ ᱢᱚᱡᱟ ᱵᱩᱡᱷᱟᱹᱜᱼᱟ ᱡᱟᱹᱯᱩᱫ ᱡᱟᱹᱯᱩᱫ᱾ ᱛᱚ ᱪᱚᱞᱚ, ᱛᱤᱱᱟᱹᱜ ᱴᱮᱥᱴᱤ ᱵᱮᱱᱟᱣ ᱟᱠᱟᱱᱟ ᱫᱮᱠᱷᱟᱣ ᱟᱯᱮ ᱠᱟᱹᱱᱟᱹᱧ᱾ ᱟᱨ ᱪᱮᱫ ᱞᱮᱠᱟ ᱫᱟᱜᱮᱜᱼᱟ ᱟᱞᱮ ᱥᱮᱱ, ᱪᱚᱞᱚ ᱫᱮᱠᱷᱟᱣ ᱟᱯᱮ ᱠᱟᱹᱱᱟᱹᱧ᱾ ᱵᱮᱸᱜᱟᱲ ᱢᱮᱱᱟᱜᱼᱟ ᱥᱮ? ᱵᱮᱸᱜᱟᱲ ᱛᱟᱞᱮ ᱢᱮᱱᱟᱜᱼᱟ ᱥᱮ ᱵᱮᱸᱜᱟᱲ? ᱤᱭᱟᱹ ᱠᱚ ᱛᱟᱞᱮ ᱢᱮᱱᱟᱜᱼᱟ᱾ ᱦᱮᱸ? ᱪᱮᱫ? ᱛᱚ ᱯᱷᱟᱭᱱᱟᱞᱤ ᱱᱤᱛᱚᱜ ᱟᱞᱮ ᱞᱮ ᱡᱚᱢ ᱞᱟᱹᱜᱤᱫ ᱱᱟ ᱪᱤᱠᱮᱱ ᱵᱤᱨᱭᱟᱱᱤ᱾ ᱛᱚ ᱟᱹᱰᱤ ᱡᱳᱨ ᱫᱟᱠᱟ ᱨᱮᱸᱜᱮᱡ ᱠᱤᱫᱤᱧᱟ, ᱟᱨ ᱵᱤᱴᱤ ᱦᱚᱸ ᱨᱮᱸᱜᱮᱡ ᱠᱮᱫᱮᱭᱟ᱾ ᱵᱤᱴᱤ ᱦᱚᱸ ᱟᱹᱰᱤ ᱡᱳᱨ ᱨᱮᱸᱜᱮᱡ ᱠᱟᱫᱮᱭᱟ ᱱᱤᱛᱚᱜ ᱜᱮ, ᱦᱮᱸᱥᱮ? ᱵᱤᱴᱤ ᱟᱹᱰᱤ ᱡᱳᱨ ᱨᱮᱸᱜᱮᱡ ᱠᱟᱫᱮᱭᱟ, ᱛᱚ ᱱᱤᱛᱚᱜ ᱞᱮ ᱡᱚᱢᱟ᱾ ᱤᱧ ᱦᱚᱸ ᱟᱹᱰᱤ ᱡᱳᱨ ᱨᱮᱸᱜᱮᱡ ᱠᱟᱫᱤᱧᱟ ᱮᱠᱫᱚᱢ, ᱢᱟᱱᱮ ᱥᱮᱛᱟᱜ ᱠᱷᱚᱱᱟᱜ ᱵᱟᱞᱮ ᱡᱚᱢ ᱠᱟᱜᱼᱟ᱾ ᱥᱮᱛᱟᱜ ᱠᱷᱚᱱᱟᱜ ᱠᱷᱟᱹᱞᱤ ᱵᱟᱨᱭᱟ ᱤᱰᱞᱤᱧ ᱡᱚᱢ ᱟᱠᱟᱫ ᱛᱟᱦᱮᱱᱟ᱾ ᱵᱟᱨᱭᱟ? ᱛᱩᱨᱩᱭ ᱜᱚᱴᱟᱝ ᱤᱰᱞᱤ ᱢᱟ᱾ नहीं, झूठ बोल रहा है। ᱵᱟᱝ, ᱵᱟᱨᱭᱟ᱾ ᱮᱲᱮ, ᱮᱲᱮ᱾ ᱵᱟᱨᱭᱟ ᱤᱰᱞᱤᱧ ᱡᱚᱢ ᱟᱠᱟᱫᱼᱟ ᱟᱨ ᱱᱤᱛᱚᱜ ᱦᱟᱸᱜ ᱱᱚᱣᱟ, ᱱᱤᱛᱚᱜ ᱴᱟᱭᱤᱢ ᱦᱩᱭᱩᱜ ᱠᱟᱱᱟ 2 ᱵᱟᱡᱟᱜ ᱞᱟᱹᱜᱤᱫ ᱱᱟ, 2 ᱵᱟᱡᱟᱜ ᱞᱟᱹᱜᱤᱫ ᱱᱟ, 10 ᱢᱤᱱᱤᱴ ᱵᱟᱹᱠᱤ ᱢᱮᱱᱟᱜᱼᱟ᱾ ᱵᱤᱴᱤ ᱦᱚᱸ ᱟᱹᱰᱤ ᱡᱳᱨ ᱨᱮᱸᱜᱮᱡ ᱠᱟᱫᱮᱭᱟ᱾ ᱟᱡ ᱛᱮᱫᱚ ᱵᱤᱴᱤ ᱫᱚ ᱵᱟᱭ ᱡᱚᱢᱟ, ᱟᱡ ᱟᱭᱳ ᱟᱛᱮ ᱡᱚᱢᱟᱭ᱾ ᱵᱤᱴᱤ, ᱪᱮᱫᱟᱜ ᱟᱢ ᱛᱮ ᱵᱟᱢ ᱡᱚᱢᱮᱜᱼᱟ? ᱚᱱᱟ ᱫᱚ ᱨᱟᱭᱛᱟ ᱠᱟᱱᱟ᱾ ᱱᱚᱛᱮ ᱠᱚᱭᱚᱜ ᱢᱮᱥᱮ᱾ ᱫᱚᱦᱤ ᱠᱟᱱᱟ ᱵᱤᱴᱤ᱾ ᱡᱚᱢᱟᱠᱚ᱾ ᱢᱟ᱾ ᱵᱤᱴᱤ ᱱᱚᱣᱟ ᱵᱟᱭ ᱡᱚᱢᱟ, ᱱᱚᱣᱟ ᱫᱚ ᱵᱟᱭ ᱠᱩᱥᱤᱭᱟᱜᱼᱟ᱾ ᱱᱚᱣᱟᱭ ᱠᱩᱥᱤᱭᱟᱜ ᱠᱟᱱᱟ᱾ ᱛᱚ ᱩᱱᱤ ᱫᱚ ᱟᱡᱚ ᱵᱟᱠᱷᱟᱱ ᱵᱟᱭ ᱡᱚᱢᱟ᱾ ᱛᱚᱵᱮ ᱤᱧ ᱡᱚᱢᱟ ᱱᱚᱣᱟ ᱫᱚ᱾ ᱟᱹᱲᱤᱥᱚᱜ ᱠᱟᱱᱟᱭ ᱫᱚᱦᱤ᱾ ᱫᱤᱱ ᱡᱚᱢ ᱫᱚᱨᱠᱟᱨ᱾ मेरे में मिर्ची क्यों मिला है रायता में? हाँ? आप ᱥᱤᱵᱤᱞ ᱠᱟᱱᱟ ᱥᱮ ᱵᱟᱝ ᱵᱟᱯᱮ ᱞᱟᱹᱭᱮᱫ ᱫᱚ? ᱥᱤᱵᱤᱞ ᱠᱟᱱᱟ᱾ ᱤᱧ ᱜᱮ ᱵᱮᱱᱟᱣ ᱠᱟᱜᱼᱟ, ᱤᱧ ᱜᱮ ᱥᱤᱵᱤᱞ ᱠᱟᱱᱟ᱾ ᱥᱤᱵᱤᱞ ᱠᱟᱱᱟ᱾ ᱤᱧ ᱞᱮᱠᱟ ᱢᱟ ᱟᱞᱚᱢ ᱤᱡᱟ᱾ ᱛᱚᱵᱮ ᱪᱮᱫᱟᱜ ᱮᱢ ᱠᱩᱞᱤᱧᱟ? ᱛᱚ ᱯᱷᱟᱭᱱᱟᱞᱤ ᱡᱚᱢ ᱵᱟᱲᱟ ᱠᱮᱜᱼᱟ ᱞᱮ᱾ ᱛᱚ ᱡᱚᱢ ᱵᱟᱲᱟ ᱠᱟᱛᱮ ᱱᱤᱛᱚᱜ ᱫᱩᱲᱩᱵ ᱡᱤᱨᱟᱹᱣ ᱠᱟᱱᱟᱞᱮ᱾ ᱛᱚ ᱱᱤᱛᱚᱜ ᱡᱟᱹᱯᱤᱫ ᱦᱩᱭᱩᱜᱼᱟ᱾ ᱟᱨ ᱵᱤᱴᱤ ᱫᱚ ᱦᱟᱱᱮ ᱚᱱᱛᱮ ᱨᱮ ᱪᱮᱫ ᱠᱚ ᱰᱨᱚᱭᱤᱝ ᱠᱚ ᱵᱮᱱᱟᱣᱮᱫᱼᱟ᱾ ᱵᱤᱴᱤ ᱢᱟ ᱯᱮᱱ ᱫᱮ, ᱱᱚᱣᱟᱧ ᱚᱞ ᱠᱟᱜ ᱛᱟᱢᱟ ᱧᱩᱛᱩᱢ᱾ ᱵᱤᱴᱤ ᱢᱟ ᱢᱟᱲᱟᱝ ᱨᱮ ᱡᱚᱢ ᱟᱠᱟᱫᱼᱟᱭ ᱮᱱᱟᱝ ᱨᱮ, ᱟᱞᱮ ᱠᱷᱚᱱ ᱡᱚᱛᱚ ᱠᱷᱚᱱ ᱢᱟᱲᱟᱝ ᱨᱮ ᱡᱚᱢ ᱟᱠᱟᱫᱼᱟᱭ ᱥᱮ ᱵᱤᱴᱤ? ᱢᱟᱲᱟᱝ ᱨᱮᱢ ᱡᱚᱢ ᱟᱠᱟᱫᱼᱟ ᱥᱮ? ᱱᱚᱰᱮ ᱞᱟᱹᱭ ᱢᱮᱥᱮ, ᱱᱚᱰᱮ ᱞᱟᱹᱭ ᱢᱮ, ᱥᱤᱵᱤᱞ ᱠᱮᱫ ᱢᱮᱭᱟ ᱥᱮ ᱵᱟᱝ? ᱥᱤᱵᱤᱞ ᱠᱟᱱᱟ᱾ ᱛᱤᱱᱟᱹᱜ ᱥᱤᱵᱤᱞ ᱠᱮᱫ ᱢᱮᱭᱟ? ᱫᱚᱢᱮ ᱥᱤᱵᱤᱞ᱾ ᱟᱨ ᱪᱤᱞᱤ ᱠᱚ ᱵᱮᱱᱟᱣ ᱟᱠᱟᱫ ᱠᱚᱣᱟ ᱫᱮᱠᱷᱟᱣ ᱯᱮ ᱠᱟᱹᱱᱟᱹᱧ᱾ ᱛᱚ ᱵᱤᱴᱤ ᱱᱚᱜᱼᱚ ᱱᱚᱝᱠᱟ ᱰᱨᱚᱭᱤᱝ ᱮ ᱵᱮᱱᱟᱣ ᱟᱠᱟᱫ ᱠᱚᱣᱟ ᱱᱩᱠᱩ ᱛᱟᱨᱮ᱾ ᱛᱚ ᱱᱩᱭ ᱪᱤᱞᱤ ᱠᱟᱱ ᱛᱟᱢᱟ ᱵᱤᱴᱤ? ᱱᱩᱭ ᱫᱚ ᱪᱮᱫ ᱞᱮᱠᱟᱱ ᱦᱚᱲᱮᱢ ᱵᱮᱱᱟᱣ ᱟᱠᱟᱫᱮᱭᱟ? ᱱᱩᱭ ᱪᱮᱫ ᱞᱮᱠᱟᱱ ᱦᱚᱲᱮᱢ ᱵᱮᱱᱟᱣ ᱟᱠᱟᱫᱮᱭᱟ? ᱵᱚᱦᱚᱜ ᱠᱷᱚᱱᱟᱜ ᱜᱮ ᱡᱟᱸᱜᱟ ᱟᱠᱟᱫᱮᱭᱟ᱾ ᱟᱨ ᱱᱩᱜᱼᱩ ᱱᱚᱛᱮ ᱨᱮ ᱱᱩᱭ ᱫᱚ ᱪᱤᱞᱤ ᱠᱟᱱᱟᱭ? ᱚᱠᱚᱭ? ᱱᱩᱭ, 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 ᱱᱩᱭ ᱪᱤᱞᱤ ᱠᱟᱱᱟᱭ? ᱫᱤᱫᱤ ᱵᱮᱱᱟᱣ ᱟᱠᱟᱫᱮᱭᱟ᱾ ᱱᱩᱭ ᱫᱚ ᱜᱮᱰᱮ ᱠᱟᱱᱟᱭ᱾ ᱟᱨ ᱪᱤᱞᱤ ᱠᱚ ᱢᱟᱥᱮ, ᱟᱨ ᱫᱮᱠᱷᱟ ᱠᱚ ᱢᱟᱱᱮ ᱛᱤ ᱛᱟᱢ ᱚᱪᱚᱜ ᱢᱮ, ᱩᱱᱤ ᱪᱤᱞᱤ ᱠᱟᱱᱟᱭ? ᱢᱟᱥᱮ᱾ ᱦᱟᱱᱮ, ᱦᱟᱱᱮ, ᱜᱟᱹᱞᱛᱤ᱾ ᱱᱩᱭ ᱪᱤᱞᱤᱢ ᱵᱮᱱᱟᱣ ᱟᱠᱟᱫᱮᱭᱟ? ᱱᱩᱭ᱾ ᱱᱩᱭ ᱪᱤᱞᱤᱢ ᱵᱮᱱᱟᱣ ᱟᱠᱟᱫᱮᱭᱟ? ᱫᱮᱠᱷᱚ ᱤᱧ ᱵᱮᱱᱟᱣ ᱠᱮᱫᱟ᱾ ᱟᱨ ᱫᱮᱠᱷᱟᱣ ᱢᱮᱥᱮ, ᱟᱨ ᱪᱤᱞᱤ ᱠᱚᱢ ᱵᱮᱱᱟᱣ ᱟᱠᱟᱫ ᱠᱚᱣᱟ? ᱦᱮᱸ? ᱪᱮᱫ ᱞᱮᱠᱟᱢ ᱵᱮᱱᱟᱣ ᱟᱠᱟᱫ ᱠᱚᱣᱟ? ᱱᱩᱠᱩ ᱠᱚ ᱛᱟᱭ ᱰᱨᱚᱭᱤᱝ ᱱᱚᱜᱼᱚ ᱱᱚᱝᱠᱟ ᱵᱮᱱᱟᱣ ᱟᱠᱟᱫ ᱠᱚᱣᱟ᱾ ᱟᱨ ᱱᱩᱠᱩ ᱛᱟᱭ ᱪᱤᱞᱤ ᱠᱚᱪᱚ ᱵᱮᱱᱟᱣ ᱟᱠᱟᱫ ᱠᱚᱣᱟ᱾ ᱵᱚᱠᱟ ᱜᱮ, ᱵᱮᱱᱟᱣ ᱦᱚᱸ ᱵᱟᱭ ᱵᱟᱲᱟᱭᱟ᱾ ᱱᱤᱛᱚᱜ ᱠᱚᱭᱚᱜ ᱢᱮᱥᱮ᱾ ᱟᱫᱚ ᱦᱩᱰᱤᱧ ᱜᱤᱫᱽᱨᱟᱹ᱾ ᱪᱚ, ᱱᱤᱛᱚᱜ ᱫᱚ ᱡᱟᱹᱯᱤᱫ ᱢᱮ, ᱪᱚ᱾ ᱪᱚ, ᱤᱱᱟᱹᱜ ᱜᱮ ᱵᱮᱱᱟᱣ ᱢᱮ᱾ ᱪᱚᱞᱚ, ᱱᱤᱛᱚᱜ ᱫᱚ ᱡᱟᱹᱯᱤᱫ ᱟᱵᱚᱱ, ᱪᱚᱞᱚ᱾ ᱡᱟᱹᱯᱤᱫ ᱡᱟᱹᱯᱤᱫ ᱛᱮᱞᱟᱝ ᱠᱷᱮᱞᱟ, ᱪᱚᱞᱚ ᱫᱮ᱾ ᱡᱚᱛᱚ ᱦᱚᱲ ᱵᱚᱱ ᱡᱟᱹᱯᱤᱫᱟ, ᱪᱚᱞᱚ᱾ ᱛᱚ, ᱱᱤᱛᱚᱜ ᱫᱚᱞᱮ ᱡᱟᱹᱯᱤᱫᱟ᱾ ᱛᱚ, ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱨᱟ ᱠᱟᱜ ᱯᱮ᱾ ᱛᱚ ᱢᱟ ᱛᱚᱵᱮ ᱡᱚᱦᱟᱨ ᱜᱮ, ᱵᱟᱭ ᱵᱟᱭ᱾ ᱵᱤᱴᱤ, ᱟᱢ ᱵᱟᱭ ᱵᱟᱭ ᱮᱢ ᱞᱟᱹᱭᱟ? ᱵᱟᱭ ᱵᱟᱭ, ᱵᱟᱭ ᱵᱟᱭ᱾ ᱢᱟ ᱛᱚᱵᱮ ᱱᱚᱰᱮᱱᱟᱜ ᱫᱚ ᱢᱩᱪᱟᱹᱫ ᱠᱟᱜ ᱞᱮᱜᱮ ᱞᱮ᱾ ᱟᱨ? ᱟᱫᱚ ᱪᱮᱫ? ᱵᱟᱭ ᱵᱟᱭ᱾ ᱟᱨ? Miss you. R? ᱟᱨ ᱵᱚᱱ ᱧᱟᱯᱟᱢᱟ ᱜᱟᱯᱟ᱾ ᱟᱨ ᱵᱚᱱ ᱧᱟᱯᱟᱢᱟ ᱜᱟᱯᱟ᱾ ᱵᱟᱭ ᱵᱟᱭ᱾